ᱥᱟᱱᱛᱟᱲᱤ ᱥᱟᱶᱦᱮᱫ ᱵᱤᱸᱰᱟᱹ ᱤᱭᱩᱴᱩᱵ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱵᱚᱱ ᱜᱟᱞᱢᱟᱨᱟᱣᱟ 10 ᱪᱟᱱᱟᱪ ᱨᱮᱱᱟᱜ ᱟᱨ ᱢᱤᱫᱴᱟᱝ ᱡᱟᱦᱟᱸ ᱚᱱᱚᱬᱦᱮ ᱢᱮᱱᱟᱜ ᱟᱠᱟᱫᱟ, ᱱᱚᱣᱟ ᱚᱱᱚᱬᱦᱮ ᱫᱚ ᱦᱩᱭᱩᱜ ᱠᱟᱱᱟ ᱥᱟᱱᱟ᱾ ᱱᱚᱣᱟ ᱚᱱᱚᱬᱦᱮ ᱫᱚᱭ ᱚᱞ ᱟᱠᱟᱫᱟ ᱰᱚᱢᱚᱱ ᱦᱟᱸᱥᱫᱟ ᱜᱚᱢᱠᱮ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ ᱟᱨ ᱱᱚᱣᱟ ᱨᱮᱱᱟᱜ ᱡᱟᱦᱟᱸ ᱥᱟᱨ ᱠᱟᱛᱷᱟ ᱚᱱᱟ ᱵᱚᱱ ᱜᱟᱞᱚᱪᱟ᱾ ᱛᱚ ᱱᱚᱰᱮ ᱱᱚᱣᱟ ᱚᱱᱚᱬᱦᱮ ᱵᱚᱱ ᱯᱟᱲᱦᱟᱣ ᱠᱟᱛᱮ ᱵᱚᱱ ᱧᱮᱞ ᱞᱮᱜᱮ᱾ ᱪᱚᱞᱚ ᱛᱟᱦᱚᱞᱮ᱾ ᱫᱮᱱ ᱛᱤᱧ ᱟᱭᱳ ᱟᱜᱼᱥᱟᱨ, ᱫᱮᱱ ᱛᱤᱧ ᱟᱭᱳ ᱠᱟᱹᱯᱤ ᱛᱟᱲᱣᱟᱲᱤ, ᱡᱟᱱᱟᱢ ᱫᱤᱥᱚᱢ ᱨᱤᱱ ᱵᱟᱹᱭᱨᱤᱧ ᱛᱤᱧ ᱯᱟᱨᱚᱢ ᱠᱚ᱾ ᱦᱟᱱᱮ ᱧᱮᱞᱚᱜ ᱩᱥᱩᱞ ᱵᱩᱨᱩ, ᱦᱟᱱᱮᱭᱟᱱᱟ ᱫᱚᱨᱭᱟ ᱞᱮᱸᱜᱮ ᱞᱮᱜᱮᱫ, ᱦᱟᱱᱟ ᱵᱩᱨᱩ ᱦᱟᱱᱟ ᱫᱚᱨᱭᱟᱞ ᱢᱩᱪᱟᱹᱫ ᱤᱧ ᱞᱟᱜᱟ ᱯᱟᱨᱚᱢ ᱠᱚ᱾ ᱟᱢᱟᱜ ᱠᱚᱲᱟᱢ ᱢᱟᱭᱟᱢ ᱛᱮ ᱪᱮᱯᱮᱡ ᱪᱮᱯᱮᱡ ᱛᱤᱧ ᱦᱟᱨᱟᱜ ᱜᱮ, ᱫᱤᱞ ᱫᱟᱲᱮ ᱦᱚᱧ ᱦᱟᱨᱟᱱᱟ ᱟᱢᱟᱜ ᱦᱤᱨᱞᱟᱹ ᱨᱮ᱾ ᱫᱟᱲᱮ ᱞᱤᱴᱟᱹᱭ ᱛᱷᱩᱢᱟᱹᱧ, ᱡᱟᱦᱮᱨ ᱟᱭᱳᱭ ᱛᱤᱞᱟᱹᱧ, ᱢᱚᱬᱮ ᱠᱚᱠᱚ ᱥᱚᱦᱚᱫᱤᱧ ᱞᱟᱹᱲᱦᱟᱹᱭ ᱴᱟᱺᱰᱤ ᱨᱮ᱾ ᱛᱤᱠᱟᱹᱧ ᱢᱮ ᱫᱩᱞᱟᱹᱲ ᱟᱭᱳ, ᱫᱟᱹᱲᱦᱤ ᱠᱟᱹᱧ ᱢᱮ ᱵᱚᱦᱚᱜ ᱫᱚᱭᱳ, ᱛᱷᱩᱢᱟᱹᱧ ᱢᱮ ᱤᱧ ᱫᱩᱧ ᱥᱮᱱᱚᱜ ᱠᱟᱱ ᱵᱟᱹᱭᱨᱤ ᱛᱟᱞᱟᱛᱮ᱾ ᱫᱤᱥᱚᱢ ᱫᱚ ᱤᱧᱟᱹᱜ ᱜᱮ, ᱡᱟᱱᱟᱢ ᱫᱤᱥᱚᱢ ᱦᱚᱸ ᱚᱱᱟ ᱜᱮ᱾ ᱡᱟᱱᱟᱢ ᱫᱤᱥᱚᱢ ᱤᱧ ᱥᱩᱠᱷᱟᱹᱭ ᱡᱤᱣᱤ ᱟᱞᱟᱭ ᱠᱟᱛᱮᱫ᱾ ᱛᱚ ᱱᱚᱰᱮ ᱢᱤᱫᱴᱟᱝ ᱦᱩᱰᱤᱧ ᱢᱟᱪᱷᱟ ᱱᱚᱣᱟ ᱚᱱᱚᱬᱦᱮ ᱵᱚᱱ ᱧᱮᱞ ᱠᱮᱫᱟ᱾ ᱛᱚ ᱱᱚᱣᱟ ᱚᱱᱚᱬᱦᱮ ᱫᱚ ᱟᱹᱰᱤ ᱥᱮᱫᱟᱭ ᱨᱮᱱᱟᱜ ᱚᱱᱚᱬᱦᱮ ᱠᱟᱱᱟ᱾ ᱢᱮᱱᱫᱚ ᱱᱚᱣᱟ ᱚᱱᱚᱬᱦᱮ ᱡᱚᱠᱷᱚᱱ ᱚᱞᱚᱜᱼᱟ, ᱩᱱᱫᱚ ᱟᱵᱚ ᱵᱷᱟᱨᱚᱛ ᱫᱤᱥᱚᱢ ᱫᱚ ᱯᱚᱨᱟᱫᱷᱤᱱ ᱜᱮ ᱛᱟᱦᱮᱸ ᱠᱟᱱᱟ᱾ ᱢᱮᱱᱫᱚ ᱱᱚᱣᱟ ᱡᱟᱦᱟᱸ ᱚᱱᱚᱬᱦᱤᱭᱟᱹ ᱱᱚᱰᱮ ᱢᱮᱱᱟᱭ ᱠᱮᱫᱮᱭᱟ ᱰᱚᱢᱟᱱ ᱦᱟᱸᱥᱫᱟ ᱜᱚᱢᱠᱮ, ᱩᱱᱤ ᱫᱚ ᱠᱤᱱᱛᱩ ᱵᱷᱟᱨᱚᱛ ᱥᱟᱹᱫᱷᱤᱱ ᱞᱟᱦᱟ ᱨᱮᱱ ᱚᱱᱚᱬᱦᱤᱭᱟᱹ ᱠᱟᱱᱟᱭ ᱟᱨ ᱱᱚᱣᱟ ᱚᱱᱚᱬᱦᱮ ᱫᱚ ᱩᱱ ᱚᱠᱛᱚ ᱨᱮᱱᱟᱜ ᱚᱞ ᱠᱟᱱ ᱛᱟᱭ ᱜᱮᱭᱟ᱾ ᱱᱚᱰᱮ ᱚᱱᱚᱬᱦᱮ ᱛᱟᱞᱟᱛᱮ ᱟᱵᱚ ᱱᱚᱣᱟ ᱥᱟᱸᱫᱮᱥ ᱵᱚᱱ ᱵᱟᱰᱟᱭ ᱫᱟᱲᱮᱭᱟᱜ ᱠᱟᱱᱟ ᱡᱮ ᱱᱚᱰᱮ ᱢᱤᱫᱴᱟᱝ ᱜᱤᱫᱽᱨᱟᱹᱣᱟᱜ ᱠᱟᱛᱷᱟ, ᱡᱟᱦᱟᱸ ᱫᱚ ᱡᱟᱱᱟᱢ ᱟᱭᱳ ᱴᱷᱮᱱ ᱠᱷᱚᱱᱮ ᱠᱷᱚᱡᱚᱜ ᱠᱟᱱᱟ ᱟᱜᱼᱥᱟᱨ ᱠᱟᱹᱯᱤ, ᱢᱮᱱᱫᱚ ᱞᱟᱹᱲᱦᱟᱹᱭ ᱨᱮᱱᱟᱜ ᱡᱟᱦᱟᱸ ᱥᱟᱯᱟᱵ ᱠᱚ, ᱚᱱᱟ ᱠᱚ ᱟᱛᱮ ᱞᱟᱹᱭᱫᱟᱭ ᱡᱟᱱᱟᱢ ᱫᱤᱥᱚᱢ ᱨᱮᱱ ᱵᱟᱹᱭᱨᱤ ᱠᱚ ᱥᱟᱶᱛᱮ ᱞᱟᱹᱲᱦᱟᱹᱭ ᱞᱟᱹᱜᱤᱫ ᱮ ᱟᱨ ᱩᱱᱠᱩ ᱫᱚ ᱪᱤᱠᱟᱹ ᱠᱚᱣᱟ, ᱛᱩᱧ ᱯᱟᱨᱚᱢ ᱠᱚ ᱞᱟᱹᱜᱤᱫ᱾ ᱱᱚᱰᱮ ᱱᱚᱣᱟ ᱵᱚᱱ ᱵᱟᱰᱟᱭ ᱫᱟᱲᱮᱭᱟᱜ ᱠᱟᱱᱟ᱾ ᱛᱚ ᱱᱚᱣᱟ ᱨᱮᱱᱟᱜ ᱥᱟᱨ ᱠᱟᱛᱷᱟ ᱵᱚᱱ ᱜᱟᱞᱢᱟᱨᱟᱣᱟ᱾ ᱛᱚ ᱱᱚᱣᱟ ᱚᱱᱚᱬᱦᱮ ᱫᱚ ᱢᱤᱫᱴᱟᱝ ᱠᱨᱟᱱᱛᱤᱠᱟᱨᱤ ᱢᱮᱱᱫᱚ ᱞᱟᱹᱲᱦᱟᱹᱭ ᱟᱱᱟᱜ ᱠᱟᱛᱷᱟ ᱜᱮ ᱥᱚᱫᱚᱨ ᱮᱫᱟᱭ᱾ ᱚᱱᱚᱬᱦᱤᱭᱟᱹᱣᱟᱜ ᱡᱟᱱᱟᱢ ᱫᱚ ᱦᱩᱭᱩᱜ ᱠᱟᱱᱟ 1930 ᱥᱟᱞ ᱨᱮ, ᱚᱠᱛᱚ ᱵᱷᱟᱨᱚᱛ ᱫᱤᱥᱚᱢ ᱤᱝᱨᱮᱡᱽ ᱡᱟᱯᱟᱱᱤ ᱥᱚᱨᱠᱟᱨᱟᱜ ᱫᱚᱠᱷᱚᱞ ᱨᱮ ᱢᱮᱱᱟᱜ ᱟᱠᱟᱫᱟ᱾ ᱢᱮᱱᱫᱚ ᱯᱚᱨᱟᱫᱷᱤᱱ ᱵᱷᱟᱨᱚᱛ ᱫᱤᱥᱚᱢ ᱨᱮᱱᱟᱜ ᱯᱨᱮᱠᱠᱷᱟᱯᱚᱴ ᱤᱫᱤ ᱠᱟᱛᱮ ᱚᱱᱚᱬᱦᱤᱭᱟᱹ ᱱᱚᱣᱟ ᱥᱟᱱᱟ ᱚᱱᱚᱬᱦᱮ ᱮ ᱚᱞ ᱟᱠᱟᱫᱟ᱾ ᱯᱚᱨᱟᱫᱷᱤᱱ ᱵᱷᱟᱨᱚᱛ ᱫᱤᱥᱚᱢ ᱨᱮ ᱚᱱᱚᱬᱦᱤᱭᱟᱹ ᱦᱩᱰᱤᱧ ᱚᱠᱛᱚᱭ ᱧᱮᱞ ᱟᱠᱟᱫᱟ ᱡᱮ ᱮᱴᱟᱜ ᱫᱤᱥᱚᱢ ᱢᱮᱱᱫᱚ ᱤᱝᱞᱮᱱᱰ ᱫᱤᱥᱚᱢ ᱨᱮᱱ ᱵᱟ ᱵᱟᱦᱮᱨ ᱫᱤᱥᱚᱢ ᱨᱮᱱ ᱦᱚᱲ ᱦᱮᱡ ᱠᱟᱛᱮ ᱥᱟᱥᱚᱱ ᱟᱹᱨᱤ ᱠᱚ ᱡᱟᱹᱨᱤ ᱟᱠᱟᱫᱟ ᱵᱷᱟᱨᱚᱛ ᱫᱤᱥᱚᱢ ᱨᱮ᱾ ᱟᱨ ᱵᱷᱟᱨᱚᱛ ᱫᱤᱥᱚᱢ ᱨᱮᱱ ᱢᱟᱹᱱᱢᱤ ᱠᱚ ᱪᱮᱛᱟᱱ ᱨᱮ ᱚᱛᱛᱟᱪᱟᱨ ᱱᱟᱦᱟᱪᱟᱨᱮᱫ ᱠᱚᱣᱟ ᱠᱚ ᱢᱟᱹᱱᱢᱤ ᱠᱚ, ᱚᱱᱟ ᱠᱚ ᱧᱮᱞ ᱠᱟᱛᱮ ᱦᱩᱰᱤᱧ ᱚᱱᱚᱬᱦᱤᱭᱟᱹᱣᱟᱜ ᱢᱚᱱᱮ ᱨᱮ ᱥᱟᱱᱟ ᱥᱮᱴᱮᱨ ᱟᱠᱟᱱᱟ᱾ ᱚᱱᱟ ᱥᱟᱱᱟ ᱫᱚ ᱵᱟᱹᱭᱨᱤ ᱠᱚᱴᱷᱮᱱ ᱠᱷᱚᱱ ᱡᱟᱱᱟᱢ ᱫᱤᱥᱚᱢ ᱟᱨ ᱡᱟᱱᱟᱢ ᱟᱭᱳ ᱨᱩᱠᱷᱤᱭᱟᱹ ᱫᱚᱦᱚ ᱞᱟᱹᱜᱤᱫ ᱡᱟᱱᱟᱢ ᱟᱭᱳ ᱴᱷᱮᱱ ᱠᱷᱚᱱ ᱟᱜᱼᱥᱟᱨ ᱠᱟᱹᱯᱤ ᱛᱟᱨᱣᱟᱲᱤ ᱠᱚᱭ ᱟᱠᱟᱫᱟᱭ᱾ ᱠᱚᱭ ᱟᱠᱟᱫᱟᱭ᱾ ᱟᱨ ᱵᱨᱤᱴᱤᱥ ᱥᱮ ᱵᱟᱹᱭᱨᱤ ᱠᱚ ᱵᱤᱨᱩᱫᱽ ᱨᱮ ᱞᱟᱹᱲᱦᱟᱹᱭ ᱥᱮ ᱟᱸᱫᱳᱲ ᱛᱮᱭᱟᱨ ᱨᱟᱠᱟᱵ ᱟᱠᱟᱫᱟᱭ᱾ ᱞᱟᱹᱲᱦᱟᱹᱭ ᱨᱮ ᱵᱟᱹᱭᱨᱤ ᱠᱚ ᱦᱟᱨᱟᱣ ᱠᱟᱛᱮᱫ ᱢᱟᱨᱟᱝ ᱫᱚ ᱦᱤᱢᱟᱞᱚᱭ ᱟᱨ ᱮᱭᱟᱭ ᱥᱟᱹᱢᱩᱫ ᱦᱟᱹᱵᱤᱡ ᱮ ᱞᱟᱜᱟ ᱯᱟᱨᱚᱢ ᱠᱚ ᱨᱮᱱᱟᱜ ᱮ ᱠᱤᱨᱭᱟᱹᱭ ᱟᱛᱟᱝ ᱟᱠᱟᱫᱟ᱾ ᱡᱟᱱᱟᱢ ᱟᱭᱳᱣᱟᱜ ᱠᱚᱲᱟᱢ ᱢᱟᱭᱟᱢ ᱪᱮᱯᱮᱡ ᱪᱮᱯᱮᱡ ᱛᱮ ᱦᱩᱰᱤᱧ ᱠᱷᱚᱱᱮ ᱢᱟᱨᱟᱝ ᱟᱠᱟᱱᱟᱭ᱾ ᱫᱤᱞ ᱟᱨ ᱫᱟᱲᱮ ᱦᱚᱸᱭ ᱥᱤᱨᱡᱟᱹᱣ ᱟᱠᱟᱫᱟᱭ ᱵᱟ ᱥᱤᱨᱡᱟᱹᱣ ᱟᱠᱟᱱ ᱛᱟᱭᱟ᱾ ᱟᱨᱦᱚᱸ ᱚᱱᱚᱬᱦᱤᱭᱟᱹᱭ ᱢᱚᱱᱮ ᱨᱮᱱᱟᱜ ᱥᱟᱱᱟ ᱥᱚᱫᱚᱨ ᱟᱠᱟᱫᱟᱭ ᱡᱮ ᱟᱭᱟᱜ ᱚᱱᱛᱚᱨ ᱢᱚᱱᱮ ᱨᱮ ᱡᱟᱦᱟᱱ ᱵᱚᱛᱚᱨ ᱵᱟᱹᱱᱩᱜᱼᱟ, ᱵᱟᱹᱭᱨᱤ ᱠᱚ ᱛᱟᱞᱟᱨᱮ ᱪᱟᱞᱟᱜ ᱥᱟᱱᱟᱭᱮ ᱠᱟᱱᱟ ᱞᱟᱹᱲᱦᱟᱹᱭ ᱞᱟᱹᱜᱤᱫ ᱛᱮ᱾ ᱟᱨ ᱞᱟᱹᱲᱦᱟᱹᱭ ᱴᱟᱺᱰᱤ ᱨᱮ ᱡᱟᱦᱟᱸ ᱞᱮᱠᱟᱛᱮ, ᱡᱟᱦᱟᱸ ᱞᱮᱠᱟ ᱨᱮᱱᱟᱜ ᱡᱟᱦᱟᱸ ᱥᱟᱯᱟᱵ ᱥᱮ ᱥᱟᱡᱟᱣ ᱞᱟᱹᱠᱛᱤ ᱢᱮᱱᱟᱜ ᱟᱠᱟᱫᱟ, ᱢᱮᱱᱫᱚ ᱫᱷᱩᱛᱤ ᱟᱨ ᱫᱟᱹᱲᱦᱤ ᱠᱟᱛᱮᱫ ᱵᱤᱨ ᱵᱟᱱᱴᱟ ᱞᱮᱠᱟ ᱡᱮᱢᱚᱱ ᱧᱮᱞᱚᱜ ᱢᱟ ᱟᱨ ᱞᱟᱦᱟ ᱥᱮᱫ ᱮ ᱞᱟᱦᱟ ᱪᱟᱞᱟᱜ ᱢᱟ᱾ ᱞᱟᱹᱲᱦᱟᱹᱭ ᱴᱟᱺᱰᱤ ᱨᱮ ᱡᱟᱱᱟᱢ ᱟᱭᱳ ᱴᱷᱮᱱ ᱠᱷᱚᱱ ᱟᱥᱤᱥ ᱛᱷᱩᱢᱮ ᱦᱟᱛᱟᱣ ᱟᱠᱟᱫᱟ ᱟᱨ ᱞᱟᱹᱲᱦᱟᱹᱭ ᱴᱟᱺᱰᱤ ᱨᱮ ᱜᱚᱲᱚ ᱥᱚᱯᱚᱦᱚᱫ ᱞᱟᱹᱜᱤᱫ ᱵᱚᱸᱜᱟ ᱵᱩᱨᱩ ᱴᱷᱮᱱ ᱠᱷᱚᱱᱮ ᱱᱮᱦᱚᱨ ᱡᱚᱦᱟᱨ ᱠᱟᱱᱟ, ᱢᱮᱱᱫᱚ ᱢᱟᱨᱟᱝ ᱵᱩᱨᱩ, ᱡᱟᱦᱮᱨ ᱮᱨᱟ, ᱞᱤᱴᱟᱹ, ᱢᱚᱬᱮ ᱠᱚ ᱛᱩᱨᱩᱭ ᱠᱚ ᱴᱷᱮᱱ ᱫᱤᱞ ᱫᱟᱲᱮ ᱠᱚᱭ ᱡᱚᱝ ᱠᱟᱱᱟ ᱥᱮ ᱱᱮᱦᱚᱨᱚᱜ ᱠᱟᱱᱟᱭ᱾ ᱞᱟᱹᱲᱦᱟᱹᱭ ᱨᱮ ᱟᱡ ᱡᱟᱛᱮ ᱡᱤᱛᱠᱟᱹᱨ ᱫᱟᱲᱮᱭᱟᱜ ᱢᱟᱭ, ᱱᱚᱝᱠᱟᱱᱟᱜ ᱩᱭᱦᱟᱹᱨ ᱵᱷᱟᱵᱽᱱᱟ ᱠᱟᱛᱮᱫ ᱟᱡ ᱞᱟᱹᱲᱦᱟᱹᱭ ᱴᱟᱺᱰᱤ ᱛᱮ ᱵᱟᱹᱭᱨᱤ ᱠᱚ ᱵᱤᱨᱩᱫᱽ ᱨᱮᱭ ᱞᱟᱦᱟ ᱪᱟᱞᱟᱣ ᱟᱠᱟᱱᱟᱭ᱾ ᱫᱤᱥᱚᱢ ᱫᱚ ᱤᱧᱟᱹᱜ ᱜᱮ ᱟᱨ ᱡᱟᱱᱟᱢ ᱫᱤᱥᱚᱢ ᱦᱚᱸ ᱚᱱᱟ ᱜᱮ᱾ ᱡᱟᱱᱟᱢ ᱫᱤᱥᱚᱢ ᱡᱤᱣᱤ ᱪᱟᱞᱟᱜ ᱨᱮᱦᱚᱸ ᱡᱤᱣᱤ ᱟᱞᱟᱭ ᱠᱟᱛᱮᱫ ᱨᱩᱠᱷᱤᱭᱟᱹ ᱫᱚᱦᱚ ᱨᱮᱱᱟᱜ ᱠᱤᱨᱭᱟᱹᱭ ᱦᱟᱛᱟᱣ ᱟᱠᱟᱫᱟ᱾ ᱟᱨ ᱡᱟᱦᱟᱸ ᱱᱚᱣᱟ ᱡᱟᱱᱟᱢ ᱫᱤᱥᱚᱢ ᱟᱨ ᱫᱤᱥᱚᱢ ᱫᱚ ᱢᱤᱫᱴᱟᱝ ᱜᱮᱛᱟᱭᱟ᱾ ᱛᱚ ᱩᱱᱤ ᱡᱟᱱᱟᱢ ᱟᱭᱳ ᱥᱮ ᱡᱟᱱᱟᱢ ᱫᱤᱥᱚᱢ ᱨᱩᱠᱷᱤᱭᱟᱹ ᱞᱟᱹᱜᱤᱫ ᱛᱮᱫᱚ ᱟᱭᱟᱜ ᱡᱤᱣᱤ ᱦᱚᱸ ᱡᱩᱫᱤ ᱪᱟᱞᱟᱜᱼᱟ, ᱮᱱᱠᱷᱟᱱ ᱛᱟᱭᱚᱢ ᱥᱮᱫ ᱫᱚ ᱵᱟᱭ ᱯᱟᱹᱪᱟᱹᱜᱼᱟ, ᱞᱟᱦᱟ ᱥᱮᱫ ᱜᱮ ᱞᱟᱦᱟ ᱪᱟᱞᱟᱜᱼᱟ᱾ ᱟᱭᱟᱜ ᱡᱤᱣᱤ ᱟᱞᱟᱭ ᱠᱟᱛᱮᱫ ᱨᱮᱦᱚᱸ ᱱᱚᱣᱟ ᱡᱟᱱᱟᱢ ᱫᱤᱥᱚᱢ ᱟᱨ ᱫᱤᱥᱚᱢ ᱫᱚᱭ ᱨᱩᱠᱷᱤᱭᱟᱹᱭᱟ᱾ ᱛᱚ ᱱᱚᱰᱮ ᱧᱮᱞᱚᱜ ᱠᱟᱱᱟ ᱡᱮ ᱢᱤᱫᱴᱟᱝ ᱜᱤᱫᱽᱨᱟᱹᱣᱟᱜ ᱡᱟᱦᱟᱸ ᱥᱟᱱᱟ, ᱚᱱᱟ ᱥᱟᱱᱟ ᱧᱮᱞ ᱞᱮᱠᱟ ᱵᱟᱰᱟᱭ ᱞᱮᱠᱟᱛᱮ ᱡᱮ ᱯᱨᱚᱛᱛᱮᱠᱴᱤ ᱫᱷᱟᱹᱨᱛᱤ ᱨᱮᱱ ᱥᱟᱱᱟᱢ ᱢᱟᱹᱱᱢᱤᱭᱟᱜ ᱜᱮ ᱩᱪᱤᱛ ᱠᱟᱱᱟ ᱡᱮ ᱡᱟᱱᱟᱢ ᱫᱤᱥᱚᱢ ᱟᱨ ᱡᱟᱱᱟᱢ ᱟᱭᱳ ᱨᱩᱠᱷᱤᱭᱟᱹ ᱫᱚ ᱥᱟᱱᱟᱢ ᱦᱚᱲᱟᱜ ᱜᱮ ᱫᱟᱭᱵᱷᱟᱨ ᱞᱮᱠᱟᱛᱮ ᱢᱚᱱᱮ ᱦᱩᱭᱩᱜᱼᱟ᱾ ᱵᱟᱝᱠᱷᱟᱱ ᱟᱵᱚᱣᱟᱜ ᱡᱟᱱᱟᱢ ᱫᱤᱥᱚᱢ ᱟᱨ ᱡᱟᱱᱟᱢ ᱟᱭᱳ ᱨᱩᱠᱷᱤᱭᱟᱹ ᱫᱚ ᱵᱟᱝᱵᱚᱱ ᱫᱟᱲᱮᱭᱟᱜᱼᱟ ᱵᱟᱹᱭᱨᱤ ᱠᱚᱴᱷᱮᱱ ᱠᱷᱚᱱ᱾ ᱚᱱᱟ ᱨᱮᱱᱟᱜ ᱫᱟᱭᱵᱷᱟᱨ ᱫᱚ ᱥᱟᱱᱟᱢ ᱦᱚᱲᱜᱮ ᱦᱟᱛᱟᱣ ᱦᱩᱭᱩᱜ ᱛᱟᱵᱚᱱᱟ᱾ ᱟᱨ ᱚᱱᱟ ᱞᱮᱠᱟᱛᱮ ᱠᱤᱨᱭᱟᱹ ᱟᱛᱟᱝ ᱠᱟᱛᱮ ᱠᱩᱨᱩᱢᱩᱴᱩ ᱠᱟᱛᱮ ᱟᱵᱚᱣᱟᱜ ᱛᱟᱲᱟᱢ ᱰᱟᱦᱟᱨ ᱫᱚ ᱞᱟᱦᱟ ᱥᱮᱫ ᱜᱮ ᱰᱟᱨᱦᱟᱣ ᱤᱫᱤ ᱦᱩᱭᱩᱜᱼᱟ᱾ ᱚᱱᱟ ᱞᱮᱠᱟᱛᱮ ᱟᱵᱚᱣᱟᱜ ᱡᱟᱦᱟᱸ ᱟᱹᱭᱫᱟᱹᱨ ᱥᱟᱶᱛᱮ ᱚᱱᱟ ᱞᱮᱠᱟᱱᱟᱜ ᱟᱹᱰᱤ ᱞᱮᱠᱟᱱᱟᱜ ᱡᱟᱦᱟᱸ ᱮᱴᱠᱮᱴᱚᱬᱮ ᱠᱚ ᱦᱤᱡᱩᱜ ᱠᱟᱱᱟ ᱟᱵᱚ ᱠᱚ ᱛᱟᱞᱟᱨᱮ, ᱚᱱᱟ ᱵᱚᱱ ᱥᱟᱦᱟ ᱫᱟᱲᱮᱭᱟᱜᱼᱟ, ᱡᱟᱸᱜᱮ ᱫᱟᱨᱟᱢ ᱵᱚᱱ ᱥᱟᱦᱟ ᱫᱟᱲᱮᱭᱟᱜᱼᱟ᱾ ᱟᱨ ᱵᱟᱝᱠᱷᱟᱱ ᱟᱵᱚ ᱫᱚ ᱱᱤᱛ ᱦᱚᱸ ᱵᱟ ᱱᱟᱦᱟᱜ ᱚᱠᱛᱚ ᱨᱮᱦᱚᱸ ᱟᱵᱚ ᱪᱮᱛᱟᱱ ᱨᱮ ᱡᱟᱦᱟᱸ ᱱᱟᱦᱟᱪᱟᱨ, ᱚᱱᱟ ᱫᱚ ᱚᱸᱰᱮ ᱠᱷᱚᱱ ᱫᱚ ᱟᱫᱚ ᱵᱟᱵᱚᱱ ᱨᱟᱲᱟᱫᱚᱜ ᱫᱟᱲᱮᱭᱟᱜᱼᱟ᱾